ᱟᱪᱪᱷᱟ, ᱟᱛᱳ ᱨᱮᱱ ᱥᱟᱱᱟᱢ ᱠᱚᱜᱮ ᱵᱚᱱ ᱥᱮᱴᱮᱨ ᱟᱠᱟᱱᱟ ᱛᱚ? ᱦᱳᱭ᱾ ᱦᱮᱸ, ᱥᱮᱴᱮᱨ ᱟᱠᱟᱱ ᱜᱮᱭᱟ ᱵᱚᱱ ᱡᱟᱹᱱᱤᱡ᱾ ᱦᱳᱭ ᱦᱩᱫᱤᱥ, ᱱᱚᱰᱮ ᱡᱟᱧ ᱧᱮᱞᱮᱫ ᱵᱚᱱᱟ, ᱟᱵᱚ ᱡᱚᱛᱚ ᱥᱟᱱᱟᱢ ᱠᱚᱜᱮ ᱠᱚ ᱥᱮᱴᱮᱨ ᱟᱠᱟᱱᱟ᱾ ᱮᱱᱠᱷᱟᱱ ᱤᱧ ᱫᱩᱧ ᱢᱮᱱᱮᱫ ᱠᱟᱱᱟ, ᱢᱟ ᱜᱟᱞᱢᱟᱨᱟᱣ ᱠᱚᱫᱚ ᱮᱠᱴᱩ ᱞᱚᱜᱚᱱ ᱮᱛᱚᱦᱚᱵ ᱛᱟᱵᱚᱱ ᱢᱮ᱾ ᱦᱳᱭ᱾ ᱟᱪᱪᱷᱟ, ᱛᱟᱦᱞᱮ ᱜᱟᱞᱢᱟᱨᱟᱣ ᱫᱚᱧ ᱮᱛᱚᱦᱚᱵᱮᱫ ᱛᱟᱵᱚᱱᱟ᱾ ᱵᱷᱟᱜᱮ ᱞᱮᱠᱟ ᱢᱟ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱦᱳᱭ, ᱢᱟ᱾ ᱦᱮᱸ? ᱟᱪᱪᱷᱟ, ᱟᱵᱚᱣᱟᱜ ᱛᱤᱦᱤᱧᱟᱜ ᱱᱚᱣᱟ ᱟᱥᱚᱞ ᱜᱟᱞᱢᱟᱨᱟᱣ ᱫᱚ ᱦᱩᱭᱩᱜ ᱠᱟᱱᱟ ᱟᱹᱭᱫᱟᱹᱨ, ᱦᱚᱠ ᱟᱹᱭᱫᱟᱹᱨ᱾ ᱟᱪᱪᱷᱟ, ᱚᱱᱟ ᱢᱟᱲᱟᱝ ᱥᱟᱱᱟᱢ ᱠᱚᱜᱮᱧ ᱠᱩᱞᱤ ᱯᱮᱭᱟ ᱡᱮ ᱱᱚᱜᱼᱚᱭ ᱡᱮ ᱟᱹᱭᱫᱟᱹᱨ, ᱱᱚᱜᱼᱚ ᱱᱟ ᱟᱹᱭᱫᱟᱹᱨ ᱢᱮᱱᱛᱮ ᱫᱚ ᱪᱮᱫ ᱵᱚᱱ ᱵᱩᱡᱷᱟᱹᱣᱟ? ᱟᱹᱭᱫᱟᱹᱨ ᱢᱮᱱᱛᱮ ᱫᱚ ᱪᱮᱫ? ᱢᱟᱱᱮ ᱟᱹᱭᱫᱟᱹᱨ ᱫᱚ ᱟᱹᱭᱫᱟᱹᱨ ᱜᱮ᱾ ᱦᱮᱸ? ᱟᱹᱭᱫᱟᱹᱨ ᱫᱚ ᱪᱮᱫ? ᱟᱹᱭᱫᱟᱹᱨ ᱫᱚ ᱟᱹᱭᱫᱟᱹᱨ ᱜᱮ᱾ ᱢᱟᱱᱮ ᱟᱹᱭᱫᱟᱹᱨ ᱢᱟᱱᱮ ᱪᱮᱫ ᱠᱚ ᱢᱮᱛᱟᱜ ᱠᱟᱱᱟ? ᱚᱱᱟ ᱡᱟᱦᱟᱸ ᱟᱢᱟᱜ ᱱᱤᱡᱮᱨᱟᱜ ᱚᱱᱟ ᱟᱹᱭᱫᱟᱹᱨ ᱡᱟᱦᱟᱸ ᱢᱮᱱᱟᱜ ᱛᱟᱢᱟ, ᱚᱱᱟ ᱡᱚᱛᱚ ᱟᱹᱭᱫᱟᱹᱨ᱾ ᱠᱟᱛᱷᱟ ᱫᱚ ᱟᱹᱰᱤ ᱥᱟᱹᱨᱤ ᱟᱨ ᱡᱚᱛᱷᱟᱛ ᱜᱮᱵᱮᱱ ᱢᱮᱱ ᱟᱠᱟᱫᱼᱟ ᱢᱟᱨᱟᱝᱵᱟ᱾ ᱡᱮ ᱱᱚᱜᱼᱚᱭ ᱧᱮᱞ ᱵᱮᱱ, ᱟᱵᱮᱱᱟᱜ ᱚᱠᱟ ᱡᱤᱱᱤᱥ ᱠᱟᱱᱟ, ᱟᱵᱮᱱ ᱚᱱᱟ ᱡᱤᱱᱤᱥ ᱨᱮ ᱟᱵᱮᱱᱟᱜ ᱚᱫᱷᱤᱠᱟᱨ ᱥᱮ ᱟᱹᱭᱫᱟᱹᱨ ᱢᱮᱱᱟᱜ ᱛᱟᱵᱚᱱᱟ᱾ ᱡᱮᱢᱚᱱ ᱪᱮᱫ ᱞᱮᱠᱟ ᱟᱵᱮᱱᱟᱜ ᱚᱛ ᱦᱟᱥᱟ ᱡᱩᱢᱤ ᱡᱟᱭᱜᱟ ᱠᱚ, ᱦᱳᱭ, ᱱᱚᱜᱼᱚ ᱱᱚᱝᱠᱟᱱᱟᱜ ᱵᱮᱯᱟᱨ ᱜᱮ᱾ ᱮᱠᱫᱚᱢ ᱴᱷᱤᱠ ᱠᱟᱛᱷᱟ᱾ ᱱᱚᱜᱼᱚᱭ ᱡᱮ ᱟᱵᱚᱣᱟᱜ ᱚᱛ ᱦᱟᱥᱟ, ᱵᱤᱨ ᱵᱩᱨᱩ, ᱫᱷᱤᱨᱤ ᱰᱩᱝᱨᱤ, ᱫᱟᱨᱮ ᱱᱟᱹᱲᱤ ᱠᱚ, ᱡᱟᱦᱟᱸ ᱫᱚ ᱟᱵᱚᱣᱟᱜ ᱫᱚᱠᱷᱚᱞ ᱨᱮ ᱟᱵᱚᱨᱮᱱ ᱟᱹᱜᱤᱞ ᱦᱟᱯᱲᱟᱢ ᱠᱚᱠᱚ ᱨᱩᱠᱷᱤᱭᱟᱹ ᱫᱚᱦᱚ ᱟᱠᱟᱫ ᱛᱟᱵᱚᱱ, ᱟᱵᱚᱣᱟᱜ ᱮᱞᱟᱠᱟ ᱨᱮᱱᱟᱜ ᱱᱚᱣᱟ ᱠᱚ ᱫᱟᱢᱟᱱ ᱫᱟᱢᱟᱱ ᱥᱚᱢᱯᱚᱫ ᱪᱮᱛᱟᱱ ᱨᱮᱦᱚᱸ ᱟᱵᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱢᱮᱱᱟᱜ ᱛᱟᱵᱚᱱᱟ᱾ ᱟᱨ ᱱᱚᱜᱼᱚ ᱱᱚᱝᱠᱟ ᱫᱟᱢᱟᱱ ᱫᱟᱢᱟᱱ ᱥᱚᱢᱯᱚᱫ ᱪᱮᱛᱟᱱ ᱨᱮ ᱡᱟᱦᱟᱸ ᱨᱩᱠᱷᱤᱭᱟᱹ ᱫᱚᱦᱚ ᱨᱮᱱᱟᱜ ᱠᱟᱹᱢᱤ ᱦᱚᱨᱟ ᱫᱚ ᱟᱵᱚᱣᱟᱜ ᱜᱮ ᱠᱟᱱᱟ᱾ ᱟᱹᱰᱤ ᱡᱚᱛᱷᱟᱛ ᱠᱟᱛᱷᱟᱢ ᱢᱮᱱ ᱠᱮᱫᱟ ᱦᱚᱯᱚᱱ ᱵᱟ᱾ ᱟᱪᱪᱷᱟ ᱦᱩᱫᱤᱥ, ᱤᱧ ᱱᱚᱰᱮ ᱢᱤᱫᱴᱟᱝ ᱠᱟᱛᱷᱟ ᱢᱮᱢᱮᱱ ᱥᱟᱱᱟᱧ ᱠᱟᱱᱟ᱾ ᱢᱮᱱ ᱫᱚ ᱱᱤᱭᱟᱹ ᱜᱮ, ᱟᱵᱚᱣᱟᱜ ᱡᱟᱦᱟᱸ ᱡᱚᱢᱤ ᱡᱟᱭᱜᱟ ᱪᱮᱛᱟᱱ ᱨᱮ ᱟᱵᱚᱣᱟᱜ ᱡᱟᱦᱟᱸ ᱟᱹᱭᱫᱟᱹᱨ ᱢᱮᱱᱟᱜ ᱟᱠᱟᱫ ᱛᱟᱵᱚᱱᱟ, ᱟᱪᱪᱷᱟ᱾ ᱤᱧᱟᱹᱜ ᱢᱮᱱ ᱫᱚ ᱱᱚᱣᱟ ᱜᱮ, ᱩᱱᱠᱩ ᱪᱷᱟᱹᱛᱤᱠ ᱡᱟᱹᱛᱤ ᱠᱚ ᱡᱩᱫᱤ ᱱᱚᱰᱮ ᱦᱮᱡ ᱠᱟᱛᱮ ᱟᱵᱚ ᱢᱤᱫ ᱫᱤᱱ ᱦᱤᱞᱳᱜ ᱚᱱᱟ ᱠᱚ ᱨᱮᱡ ᱦᱟᱛᱟᱣ ᱛᱟᱵᱚᱱᱟ, ᱮᱱᱠᱷᱟᱱ ᱟᱵᱚ ᱫᱚ ᱮᱱ ᱦᱤᱞᱳᱜ ᱪᱮᱫ ᱵᱚᱱ ᱪᱤᱠᱟᱹᱭᱟ? ᱟᱵᱚ ᱫᱚ ᱮᱱ ᱦᱤᱞᱳᱜ ᱫᱚ ᱥᱟᱱᱟᱢ ᱦᱚᱲ ᱡᱩᱢᱤᱫ ᱠᱟᱛᱮ ᱟᱸᱫᱳᱲ ᱟᱵᱚᱱ, ᱞᱟᱹᱠᱛᱤ ᱨᱮᱫᱚ ᱞᱟᱹᱲᱦᱟᱹᱭ ᱟᱵᱚᱱ, ᱞᱟᱹᱲᱦᱟᱹᱭ᱾ ᱦᱳᱭ, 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 ᱴᱷᱤᱠ ᱮᱢ ᱢᱮᱱ ᱠᱟᱜᱼᱟ᱾ ᱩᱱ ᱫᱚ ᱟᱵᱚ ᱫᱚ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱥᱮ ᱞᱟᱹᱲᱦᱟᱹᱭ ᱠᱟᱛᱮ ᱟᱵᱚ ᱫᱚ ᱚᱱᱟ ᱟᱹᱭᱫᱟᱹᱨ ᱵᱚᱱ ᱨᱩᱠᱷᱤᱭᱟᱹ ᱫᱚᱦᱚᱭ ᱛᱟᱵᱚᱱᱟ᱾ ᱪᱮᱫᱟᱜ ᱥᱮ ᱱᱚᱣᱟ ᱫᱚ ᱟᱵᱚᱣᱟᱜ ᱢᱟᱱᱮ ᱥᱚᱝᱵᱤᱫᱷᱟᱱᱤᱠ ᱵᱷᱟᱵᱽᱛᱮ ᱟᱵᱚᱣᱟᱜ ᱟᱹᱭᱫᱟᱹᱨ ᱥᱮ ᱚᱫᱷᱤᱠᱟᱨ ᱠᱟᱱ ᱛᱟᱵᱚᱱᱟ᱾ ᱦᱳᱭ᱾ ᱵᱷᱟᱨᱚᱛ ᱥᱚᱨᱠᱟᱨ 2006 ᱥᱟᱞ ᱨᱮ ᱵᱚᱱᱟᱫᱷᱤᱠᱟᱨ ᱢᱤᱫ ᱟᱭᱤᱱᱮ ᱞᱟᱹᱜᱩ ᱟᱠᱟᱫᱟ, ᱡᱟᱦᱟᱸ ᱫᱚ ᱟᱵᱚ ᱟᱹᱫᱤᱵᱟᱹᱥᱤ ᱴᱚᱴᱷᱟ ᱨᱮ ᱢᱟᱱᱮ ᱡᱟᱦᱟᱸ ᱛᱤᱱᱟᱹᱜ ᱵᱤᱨ ᱵᱩᱨᱩ, ᱫᱷᱤᱨᱤ, ᱫᱟᱨᱮ ᱱᱟᱹᱲᱤ ᱠᱚ ᱢᱮᱱᱟᱜᱼᱟ, ᱚᱱᱟ ᱫᱚ ᱟᱵᱚ ᱟᱹᱫᱤᱵᱟᱹᱥᱤᱭᱟᱜ ᱜᱮ ᱠᱟᱱᱟ᱾ ᱮᱴᱟᱜ ᱦᱚᱲ ᱫᱚ ᱚᱠᱚᱭ ᱜᱮ ᱵᱟᱠᱚ ᱨᱮᱡ ᱦᱟᱛᱟᱣ ᱫᱟᱲᱮᱭᱟᱵᱚᱱᱟ᱾ ᱦᱩᱫᱤᱥ, ᱮᱠᱷᱮᱱ ᱵᱤᱨ ᱵᱩᱨᱩ ᱫᱟᱨᱮ ᱱᱟᱹᱲᱤ ᱢᱚᱛᱚ ᱫᱚ ᱵᱟᱝᱟ, ᱚᱱᱟ ᱥᱟᱶᱛᱮ ᱟᱨᱦᱚᱸ ᱧᱮᱞ ᱢᱮ, ᱟᱵᱚᱣᱟᱜ ᱚᱛ ᱦᱟᱥᱟ, ᱱᱚᱣᱟ ᱠᱚ ᱛᱤᱥ ᱨᱮᱦᱚᱸ ᱩᱱᱠᱩ ᱪᱷᱟᱹᱛᱤᱠ ᱡᱟᱹᱛᱤ ᱫᱚ ᱟᱵᱚ ᱟᱹᱫᱤᱵᱟᱹᱥᱤ ᱴᱷᱮᱱ ᱠᱷᱚᱱ ᱫᱚ ᱛᱤᱥ ᱨᱮᱦᱚᱸ ᱵᱟᱝ ᱠᱚ ᱠᱤᱨᱤᱧ ᱟᱹᱠᱷᱨᱤᱧ ᱦᱚᱪᱚ ᱫᱟᱲᱮᱭᱟᱜᱼᱟ᱾ ᱚᱱᱟ ᱵᱮᱜᱚᱨ ᱟᱨᱦᱚᱸ ᱧᱮᱞ ᱢᱮ, ᱟᱵᱚᱣᱟᱜ ᱦᱚᱲᱢᱚ ᱥᱟᱶᱟᱨ ᱢᱚᱡᱽ ᱱᱟᱯᱟᱭ ᱫᱚᱦᱚ ᱞᱟᱹᱜᱤᱫ ᱛᱮ, ᱪᱮᱫ ᱞᱮᱠᱟ ᱨᱳᱜᱽ ᱟᱡᱟᱨ ᱴᱮᱠᱟᱣ ᱫᱟᱨᱟᱢ ᱞᱟᱹᱜᱤᱫ ᱛᱮ ᱱᱟᱯᱟᱭ ᱪᱤᱠᱤᱛᱥᱟ, ᱟᱨ ᱤᱧᱟᱹᱜ ᱢᱮᱱ ᱫᱚ ᱚᱱᱟ ᱥᱮᱪᱮᱫ, ᱥᱮᱪᱮᱫ ᱨᱮᱭᱟᱜ ᱱᱟᱯᱟᱭ ᱟᱹᱱ ᱟᱹᱨᱤ ᱥᱮ ᱱᱚᱣᱟ ᱵᱮᱱᱟᱣ ᱫᱚᱦᱚᱭ ᱞᱟᱹᱜᱤᱫ ᱛᱮ, ᱚᱱᱟ ᱵᱮᱜᱚᱨ ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱢᱮᱱᱫᱚ ᱫᱷᱚᱨᱚᱢ ᱠᱚᱨᱚᱢ, ᱱᱚᱣᱟ ᱠᱚ ᱨᱩᱠᱷᱤᱭᱟᱹ ᱫᱚᱦᱚ ᱞᱟᱹᱜᱤᱫ ᱛᱮᱦᱚᱸ ᱟᱵᱚᱣᱟᱜ ᱦᱚᱠ ᱟᱹᱭᱫᱟᱹᱨ ᱢᱮᱱᱟᱜ ᱟᱠᱟᱫ ᱛᱟᱵᱚᱱᱟ᱾ ᱟᱪᱪᱷᱟ, ᱛᱟᱦᱞᱮ ᱥᱟᱱᱟᱢ ᱠᱚᱜᱮ ᱯᱮ ᱵᱩᱡᱽ ᱧᱟᱢ ᱠᱮᱫ ᱛᱟᱵᱚᱱᱟ ᱡᱮ ᱟᱵᱚᱣᱟᱜ ᱟᱹᱭᱫᱟᱹᱨ ᱥᱮ ᱚᱫᱷᱤᱠᱟᱨ ᱨᱮᱱᱟᱜ ᱠᱟᱛᱷᱟ ᱠᱚᱫᱚ? ᱦᱮᱸ, ᱦᱮᱸ, ᱵᱩᱡᱷᱟᱹᱣ᱾ ᱵᱩᱡᱷᱟᱹᱣ ᱠᱮᱫ ᱛᱟᱵᱚᱱᱟ? ᱟᱹᱞᱤᱧ ᱡᱟᱦᱟᱸ ᱠᱚᱞᱤᱧ ᱢᱮᱱ ᱠᱮᱫ ᱫᱚ, ᱦᱳᱭ, ᱦᱳᱭ᱾ ᱟᱯᱮ ᱚᱱᱟ ᱠᱚ ᱥᱟᱱᱟᱢ ᱯᱮ ᱵᱩᱡᱷᱟᱹᱣ ᱠᱟᱜᱼᱟ ᱛᱚ? ᱟᱪᱪᱷᱟ᱾ ᱦᱳᱭ, ᱴᱷᱤᱠ ᱜᱮᱭᱟ᱾ ᱛᱟᱦᱞᱮ ᱮᱱᱠᱷᱟᱱ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱡᱚᱦᱟᱨ ᱛᱮᱱ ᱠᱚᱫᱚ ᱡᱚᱦᱟᱨ ᱟᱨ ᱵᱟᱝ ᱛᱮᱱ ᱠᱚᱫᱚ ᱫᱩᱞᱟᱹᱲ᱾ ᱦᱳᱭ, ᱴᱷᱤᱠ ᱜᱮᱭᱟ᱾ ᱪᱚᱞᱚ ᱮᱱᱠᱷᱟᱱ᱾ ᱣᱟᱱᱰᱟᱨᱯᱷᱩᱞ, ᱟᱹᱰᱤ ᱱᱟᱯᱟᱭ᱾ ᱟᱨᱮ, ᱱᱚᱝᱠᱟ ᱫᱷᱤᱨᱤ ᱰᱩᱝᱨᱤ ᱫᱟᱨᱮ ᱱᱟᱹᱲᱤ, ᱚᱱᱟ ᱞᱟᱛᱟᱨ ᱨᱮ ᱢᱤᱫᱴᱟᱝ ᱞᱮᱵᱮᱞ ᱜᱨᱟᱣᱩᱱᱰ, ᱟᱨᱮ ᱱᱚᱝᱠᱟᱱᱟᱜ ᱡᱟᱭᱜᱟ ᱠᱚᱫᱚ ᱤᱧ ᱯᱟᱸᱡᱟᱭᱮᱫ ᱛᱟᱦᱮᱱᱟ᱾ ᱱᱚᱰᱮ ᱟᱹᱰᱤ ᱢᱚᱡᱽ ᱢᱤᱫᱴᱟᱝ ᱠᱮᱥᱟᱨ ᱢᱮᱥᱤᱱ ᱦᱩᱭᱩᱜ ᱛᱤᱧᱟ᱾ ᱛᱚ ᱢᱮᱱᱠᱷᱟᱱ ᱱᱚᱣᱟ ᱡᱟᱭᱜᱟ ᱫᱚ ᱚᱠᱚᱭᱟᱜ ᱠᱟᱱᱟ, ᱚᱱᱟ ᱠᱷᱚᱡᱽ ᱛᱚᱞᱟᱥ ᱦᱟᱛᱟᱣ ᱦᱩᱭᱩᱜᱼᱟ᱾ ᱡᱚᱦᱟᱨ ᱜᱮ ᱜᱚᱢᱠᱮ᱾ ᱟᱪᱪᱷᱟ, ᱩᱱᱟᱹᱜ ᱠᱚᱭᱚᱜ ᱟᱹᱪᱩᱨ ᱟᱹᱪᱩᱨ ᱛᱮ ᱪᱮᱫ ᱠᱚᱵᱮᱱ ᱧᱮᱞ ᱵᱟᱲᱟᱭᱮᱫ? ᱚ, ᱞᱮᱞᱦᱟ, ᱧᱮᱞ ᱮᱫᱟᱹᱧ, ᱚᱱᱟ ᱫᱷᱤᱨᱤ ᱰᱩᱝᱨᱤ, ᱚᱱᱟ ᱫᱟᱨᱮ ᱱᱟᱹᱲᱤ, ᱟᱨ ᱚᱱᱟ ᱞᱟᱛᱟᱨ ᱨᱮ ᱡᱟᱦᱟᱸ ᱞᱮᱵᱮᱞ ᱜᱨᱟᱣᱩᱱᱰ ᱵᱟᱝ ᱢᱮᱱᱟᱜᱼᱟ, ᱡᱟᱦᱟᱸ ᱜᱚᱰᱟ, ᱟᱪᱪᱷᱟ᱾ ᱚᱱᱟ ᱜᱚᱰᱟ ᱫᱚ ᱚᱠᱚᱭᱟᱜ ᱠᱟᱱᱟ? ᱚᱱᱟ ᱠᱚᱫᱚ ᱡᱚᱛᱚ ᱟᱞᱮᱭᱟᱜ ᱠᱟᱱᱟ ᱜᱚᱢᱠᱮ, ᱡᱚᱛᱚ ᱟᱞᱮᱭᱟᱜ᱾ ᱯᱟᱹᱦᱤᱞ ᱦᱟᱲᱟᱢ ᱦᱟᱯᱲᱟᱢ ᱠᱷᱚᱱᱟᱜ, ᱢᱮᱱᱫᱚ ᱤᱧ ᱫᱟᱫᱩ ᱨᱮᱱ ᱟᱡ ᱵᱟᱵᱟ ᱨᱮᱱ ᱟᱡ ᱵᱟᱵᱟ, ᱯᱟᱹᱦᱤᱞ ᱯᱤᱲᱦᱤ ᱠᱮ ᱯᱤᱲᱦᱤ ᱠᱷᱚᱱᱟᱜ, ᱟᱪᱪᱷᱟ, ᱚᱱᱟ ᱫᱚ ᱫᱚᱠᱷᱚᱞ ᱠᱟᱛᱮ ᱞᱮ ᱟᱹᱜᱩ ᱟᱠᱟᱫᱟ᱾ ᱟᱪᱪᱷᱟ᱾ ᱱᱚᱜᱼᱚᱭ ᱱᱤᱛᱚᱜ ᱢᱟ ᱵᱟᱵᱟ ᱛᱟᱠᱚ ᱧᱩᱛᱩᱢ ᱨᱮ ᱦᱮᱱᱟᱜ, ᱚᱸᱰᱮ ᱠᱷᱚᱱᱟᱜ ᱟᱨᱚ ᱟᱞᱮᱭᱟᱜ ᱨᱮᱦᱚᱸ ᱦᱩᱭ ᱟᱠᱟᱱᱟ, ᱱᱤᱛᱚᱜ ᱫᱚ ᱟᱞᱮᱭᱟᱜ ᱧᱩᱛᱩᱢ ᱨᱮ ᱦᱮᱱᱟᱜ ᱜᱚᱢᱠᱮ᱾ ᱟᱨᱮ ᱵᱟᱥ, ᱞᱮᱞᱦᱟ, ᱟᱢ ᱥᱟᱹᱨᱤ ᱠᱟᱛᱷᱟᱢ ᱞᱟᱹᱭ ᱮᱫᱟ? ᱮᱠᱫᱚᱢ ᱥᱟᱹᱨᱤ᱾ ᱳ ᱞᱮᱞᱦᱟ, ᱦᱮᱸ᱾ ᱱᱚᱛᱮ ᱟᱸᱡᱚᱢ ᱢᱮ᱾ ᱢᱮᱱ ᱤᱫᱟᱹᱧ, ᱟᱢ ᱥᱟᱶ ᱢᱤᱫᱴᱟᱝ ᱟᱹᱰᱤ ᱡᱚᱨᱩᱨᱤ ᱜᱟᱞᱢᱟᱨᱟᱣ ᱢᱮᱱᱟᱜᱼᱟ, ᱯᱟᱨᱥᱚᱱᱟᱞ᱾ ᱚᱱᱟ ᱫᱚ ᱪᱚᱞᱚ, ᱱᱚᱰᱮ ᱫᱚ ᱵᱟᱞᱟᱝ ᱜᱟᱞᱢᱟᱨᱟᱣᱟ, ᱟᱢᱟᱜ ᱚᱱᱟ ᱚᱲᱟᱜ ᱨᱮᱜᱮ ᱪᱚᱞᱚ᱾ ᱟᱪᱪᱷᱟ, ᱟᱪᱪᱷᱟ, ᱪᱚᱞᱚ, ᱪᱚᱞᱚ᱾ ᱪᱚᱞᱚ᱾ ᱮ, ᱚᱠᱟ ᱠᱚ ᱥᱮᱱ ᱮᱱᱟ ᱯᱮᱭᱟ? ᱡᱚᱛᱚ ᱢᱤᱫ ᱫᱷᱟᱣ ᱛᱮ ᱫᱷᱩᱨᱟᱹᱜ ᱯᱮ᱾ ᱟᱨᱮ ᱫᱟᱫᱟ, ᱪᱤᱠᱟ ᱜᱮᱛᱚ ᱢᱤᱫ ᱫᱷᱟᱣ ᱛᱮᱠᱚ ᱫᱷᱩᱨᱟᱹᱜᱼᱟ? ᱚᱠᱚᱭ ᱦᱚᱸᱛᱚ ᱱᱤᱛᱚᱜ ᱦᱟᱹᱵᱤᱡ ᱛᱮ ᱵᱟᱠᱚ ᱥᱮᱴᱮᱨ ᱮᱱᱟ, ᱟᱞᱟᱝ ᱢᱚᱛᱚ ᱜᱮᱞᱟᱝ ᱥᱮᱴᱮᱨ ᱟᱠᱟᱱᱟ᱾ ᱵᱟᱝ, ᱵᱟᱝ ᱥᱮᱴᱮᱨ ᱟᱠᱟᱱᱟ, ᱧᱮᱞ ᱠᱚᱢ ᱚᱠᱟ ᱥᱮᱫ ᱞᱟᱦᱟ ᱥᱮᱫ ᱦᱚᱭᱛᱳ ᱢᱮᱱᱟᱜ ᱟᱠᱟᱫ ᱠᱚᱣᱟ᱾ ᱢᱤᱫ ᱯᱷᱮᱰ ᱠᱚ ᱯᱩᱪᱷᱟᱹᱣ ᱤᱫᱤ ᱯᱮ, ᱡᱟᱦᱟᱸ ᱟᱫᱚ ᱛᱤᱱᱟᱹᱜ ᱯᱮ ᱧᱟᱢᱮᱫ ᱠᱟᱱᱟ᱾ ᱯᱟᱥᱮᱱ ᱦᱟᱱᱟ ᱰᱚᱜᱽ ᱠᱷᱚᱱ ᱠᱚ ᱫᱷᱩᱨᱟᱹᱣ ᱦᱮᱸ, ᱫᱷᱩᱨᱟᱹᱣ ᱠᱟᱱ ᱠᱚ, ᱫᱷᱩᱨᱟᱹᱣ ᱦᱚᱪᱚᱱ ᱠᱚ᱾ ᱪᱚᱞᱚ ᱞᱟᱝ ᱛᱟᱦᱞᱮ, ᱟᱞᱟᱝ ᱦᱚᱸ ᱱᱚᱣᱟ ᱰᱚᱜᱽ ᱠᱷᱚᱱ ᱜᱮᱞᱟᱝ ᱫᱷᱩᱨᱟᱹᱜᱼᱟ᱾ ᱦᱚᱸ, ᱦᱚᱸ, ᱪᱚᱞ᱾ ᱪᱚᱞᱚ᱾ ᱱᱚᱰᱮ ᱠᱷᱚᱱ ᱜᱮ ᱮᱦᱚᱵ ᱢᱟ᱾ ᱦᱮᱸ, ᱢᱟ᱾ ᱦᱮᱸ? ᱢᱟᱹᱱᱢᱤ ᱫᱚᱵᱚᱱ ᱡᱟᱱᱟᱢ ᱞᱮᱱᱟ ᱵᱤᱨᱤ ᱯᱟᱛᱟ᱾ ᱮ, ᱯᱟᱥᱮ ᱨᱮᱱᱟᱜ ᱯᱮᱭᱟ ᱡᱚᱛᱚ ᱢᱟ ᱥᱟᱯᱷᱟ ᱟᱹᱜᱩᱭ ᱯᱮ, ᱢᱤᱫᱴᱟᱝ ᱟᱞᱚᱯᱮ ᱫᱚᱦᱚᱭᱟ᱾ ᱵᱮᱥ ᱠᱚᱡᱛᱮ ᱮᱠᱫᱚᱢ᱾ ᱚᱠᱚᱭᱟᱜ ᱠᱟᱛᱷᱟ ᱠᱟᱱᱟ? ᱡᱤᱣᱤ ᱫᱚᱭ ᱵᱟᱧᱪᱟᱣ ᱞᱮ᱾ ᱡᱚ ᱵᱤᱞᱤ ᱥᱟᱠᱟᱢ ᱵᱚᱭᱦᱟ, ᱡᱤᱣᱤ ᱫᱚᱭ ᱵᱟᱧᱪᱟᱣ ᱞᱮ᱾ ᱟᱹᱰᱤ ᱟᱱᱟᱴ ᱜᱮ ᱥᱤᱛᱩᱝ ᱠᱟᱱᱟ᱾ ᱰᱟᱹᱨ ᱰᱟᱹᱯᱟᱹᱨ ᱫᱟᱨᱮ ᱱᱟᱹᱲᱤ ᱛᱮ᱾ ᱟᱨᱮ, ᱪᱮᱫ ᱪᱤᱠᱟᱹᱭᱮᱱᱟ? ᱟᱨᱮ, ᱟᱪᱠᱟ ᱜᱮ ᱢᱮᱛᱟ ᱫᱤᱧᱟ ᱜᱟᱹᱰᱤ ᱛᱤᱸᱜᱩᱭ ᱢᱮ᱾ ᱪᱮᱫ ᱵᱮᱯᱟᱨ? ᱞᱟᱹᱭ ᱢᱮᱥᱮ᱾ ᱵᱮᱯᱟᱨ ᱫᱚ ᱪᱮᱫ ᱦᱚᱸ ᱵᱟᱝ᱾ ᱦᱟᱱᱮ ᱦᱟᱱᱟ ᱵᱩᱨᱩ ᱥᱮᱫ ᱠᱚᱭᱚᱜ ᱢᱮᱥᱮ᱾ ᱦᱟᱱᱮ ᱦᱟᱱᱛᱮ ᱠᱚᱭᱚᱜ ᱢᱮ᱾ ᱛᱟᱣ ᱛᱚ ᱵᱚᱴᱷᱮ᱾ ᱥᱟᱞᱟ ᱢᱤᱫ ᱦᱚᱯᱛᱟ ᱜᱟᱱ ᱵᱟᱹᱱᱩᱜ ᱠᱟᱱ ᱛᱮᱜᱮ ᱱᱩᱱ ᱢᱟᱨᱟᱝ ᱠᱟᱱᱰᱚ᱾ ᱟᱨ ᱚᱱᱟ ᱵᱤᱨ ᱵᱩᱨᱩ ᱨᱮᱱᱟᱜ ᱡᱚᱛᱚ ᱫᱟᱨᱮ ᱱᱟᱹᱲᱤ ᱠᱚ ᱢᱟᱜ ᱛᱟᱲᱟᱣᱮᱫ ᱠᱟᱱᱟ, ᱚᱛᱷᱚᱪᱚ ᱟᱨᱚ ᱵᱩᱨᱩ ᱞᱟᱛᱟᱨ ᱨᱮ ᱢᱤᱫᱴᱟᱝ ᱡᱤᱥᱤᱵᱤ ᱛᱤᱸᱜᱩ ᱢᱮᱱᱟᱜ ᱟᱠᱟᱫᱟ᱾ ᱟᱪᱪᱷᱟ, ᱪᱮᱫ ᱵᱮᱯᱟᱨ ᱠᱟᱱᱟ? ᱚᱠᱚᱭ ᱠᱟᱱᱟ ᱠᱚ ᱩᱱᱠᱩ ᱡᱟᱦᱟᱸᱭ ᱫᱟᱨᱮ ᱠᱚ ᱢᱟᱜ ᱮᱫ? ᱦᱚᱲ ᱫᱚ ᱟᱵᱟᱨ ᱚᱠᱚᱭ? ᱱᱩᱠᱩ ᱫᱚ ᱟᱛᱳ ᱴᱚᱞᱟ ᱰᱤᱰᱷᱟᱹᱛ ᱨᱮᱱ ᱦᱚᱲ ᱠᱟᱱ ᱜᱮᱭᱟ ᱠᱚ ᱛᱚ᱾ ᱚ ᱟᱪᱪᱷᱟ, ᱟᱵᱚ ᱟᱛᱳ ᱴᱚᱞᱟ ᱰᱤᱰᱷᱟᱹᱛ ᱨᱮᱱ ᱦᱚᱲ ᱜᱮ? ᱦᱳᱭ᱾ ᱮᱱᱠᱷᱟᱱ ᱱᱚᱣᱟ ᱫᱚ ᱢᱟᱜ ᱮᱫ ᱠᱟᱱᱟ ᱠᱚ ᱪᱮᱫᱟᱜ? ᱪᱮᱫ ᱵᱮᱯᱟᱨ ᱛᱟᱠᱚ? ᱦᱮᱸ, ᱵᱮᱯᱟᱨ ᱫᱚ ᱱᱤᱥᱪᱚᱭ ᱢᱮᱱᱟᱜᱼᱟ᱾ ᱦᱮᱸ, ᱚᱱᱟᱛᱤᱧ ᱢᱮᱱᱫᱟ᱾ ᱦᱮᱸ, ᱩᱥᱟᱹᱨᱟ ᱚᱸᱰᱮ ᱞᱟᱝ ᱪᱟᱞᱟᱣ ᱵᱟᱲᱟ ᱞᱮᱱ ᱜᱮ᱾ ᱟᱪᱪᱷᱟ, ᱪᱚᱞᱚ, ᱛᱟᱭ ᱜᱮ ᱪᱚᱞᱚ ᱞᱟᱝ᱾ ᱦᱮᱭ! ᱱᱚᱣᱟ ᱵᱩᱨᱩ ᱨᱮᱭᱟᱜ ᱢᱤᱫᱴᱮᱱ ᱫᱟᱨᱮ ᱫᱷᱤᱨᱤ ᱦᱚᱸ ᱟᱞᱚᱯᱮ ᱢᱟᱜᱟ ᱥᱮ ᱟᱞᱚᱯᱮ ᱛᱟᱲᱟᱣᱟ᱾ ᱩᱥᱟᱹᱨᱟ, ᱩᱥᱟᱹᱨᱟ ᱟᱹᱞᱤᱧ ᱥᱩᱨ ᱛᱮ ᱦᱤᱡᱩᱜ ᱯᱮ᱾ ᱦᱮᱸ? ᱟᱪᱪᱷᱟ, ᱟᱹᱞᱤᱧ ᱥᱩᱨ ᱛᱮ᱾ ᱦᱮᱡ ᱞᱮᱱ ᱵᱮᱱ᱾ ᱟᱨᱮ ᱦᱤᱡᱩᱜ ᱟᱵᱮᱱ ᱥᱮ᱾ ᱵᱮᱯᱟᱨ ᱫᱚ ᱡᱟᱦᱟᱸ ᱜᱮ, ᱟᱹᱞᱤᱧ ᱥᱩᱨ ᱛᱮ ᱦᱤᱡᱩᱜ ᱯᱮ᱾ ᱟᱪᱪᱷᱟ, ᱢᱮᱱᱮᱫ ᱠᱟᱱᱟᱞᱤᱧ, ᱟᱯᱮ ᱫᱚ ᱚᱠᱚᱭᱟᱜ ᱦᱩᱠᱩᱢ ᱵᱟᱛᱞᱟᱣ ᱛᱮ ᱱᱚᱣᱟ ᱵᱤᱨ ᱵᱩᱨᱩ ᱨᱮᱱᱟᱜ ᱫᱟᱨᱮ ᱫᱚᱯᱮ ᱢᱟᱜ ᱩᱪᱟᱹᱲᱮᱫ ᱠᱟᱱᱟ? ᱩᱱᱤ, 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 ᱩᱱᱤ᱾ ᱟᱪᱪᱷᱟ, ᱟᱨᱮ ᱩᱱᱤ ᱫᱚ ᱚᱠᱚᱭ? ᱩᱱᱤ ᱫᱚ ᱩᱱᱤ ᱞᱮᱞᱦᱟ᱾ ᱦᱮᱸ, ᱞᱮᱞᱦᱟ, ᱞᱮᱞᱦᱟ᱾ ᱞᱮᱞᱦᱟ᱾ ᱦᱮᱸ, ᱞᱮᱞᱦᱟ ᱨᱮᱱ ᱩᱱᱤ ᱫᱤᱠᱩ ᱯᱮᱲᱟ᱾ ᱫᱤᱠᱩ ᱯᱮᱲᱟ? ᱦᱳᱭ᱾ ᱟᱪᱪᱷᱟ, ᱩᱱᱤ ᱮᱱᱠᱷᱟᱱ ᱩᱱᱤ ᱫᱤᱠᱩ ᱯᱮᱲᱟ ᱫᱚ ᱚᱠᱟᱭᱮᱱᱟ? ᱫᱩ ᱞᱚᱜᱚᱱ ᱦᱚᱦᱚᱣᱟᱭ ᱵᱮᱱ᱾ ᱩᱱᱤ ᱫᱚ ᱱᱤᱛᱚᱜ ᱫᱚ ᱵᱟᱭ ᱦᱤᱡᱩᱜᱼᱟ᱾ ᱩᱱᱤ ᱫᱚ ᱚᱠᱟ ᱨᱮᱞᱤᱧ ᱧᱟᱢᱮᱭᱟ ᱜᱚᱝᱠᱮ? ᱱᱤᱛᱚᱜ ᱫᱚ ᱵᱟᱭ ᱦᱤᱡᱩᱜᱼᱟ, ᱩᱱᱤ ᱫᱚ ᱫᱷᱤᱱᱟᱹᱱ ᱢᱟᱸᱡᱟᱱ ᱥᱮᱫ ᱮ ᱦᱤᱡᱩᱜᱼᱟ᱾ ᱚ ᱟᱪᱪᱷᱟ, ᱟᱨ ᱛᱟᱦᱞᱮ ᱩᱱᱤ ᱞᱮᱞᱦᱟ, ᱞᱮᱞᱦᱟ ᱵᱮᱱ ᱢᱮᱱᱮᱫ ᱛᱟᱦᱮᱸᱫ ᱫᱚ, ᱩᱱᱤ ᱞᱮᱞᱦᱟ ᱫᱚ ᱚᱠᱚᱭ ᱛᱟᱯᱮ? ᱚᱠᱟᱭᱮᱱᱟ ᱩᱱᱤ ᱞᱮᱞᱦᱟ? ᱩᱱᱤ ᱚᱸᱰᱮ ᱩᱱᱤ, ᱮ ᱞᱮᱞᱦᱟ! ᱦᱚᱦᱚᱭ ᱵᱮᱱ, ᱦᱚᱦᱚᱭ ᱵᱮᱱ᱾ ᱟᱨᱮ ᱦᱤᱡᱩᱜ ᱟᱢ ᱛᱚ, ᱟᱢ ᱠᱷᱟᱹᱛᱤᱨ ᱛᱮ ᱟᱹᱞᱤᱧ ᱱᱩᱱᱟᱹᱜ ᱤᱭᱟᱹ ᱞᱤᱧ ᱡᱚᱢ ᱮᱫᱟ ᱮᱜᱮᱨ, ᱟᱨ ᱟᱢ ᱫᱚ ᱦᱟᱱᱛᱮ ᱫᱟᱱᱟᱝ ᱥᱮᱫ ᱛᱟᱦᱮᱱ ᱢᱮ᱾ ᱪᱮᱫ ᱯᱮ ᱞᱟᱹᱭᱮᱫ ᱠᱟᱱᱟ ᱢᱟᱥᱮ ᱞᱟᱹᱭ ᱯᱮ ᱪᱮᱫ? ᱟᱪᱪᱷᱟ, ᱵᱮᱯᱟᱨ ᱫᱚ ᱞᱟᱹᱭ ᱦᱩᱭᱩᱜ ᱠᱟᱱᱟ, ᱟᱪᱪᱷᱟ, ᱩᱱᱤ ᱟᱢ ᱴᱷᱮᱱ ᱡᱟᱦᱟᱸᱭ ᱫᱤᱠᱩ ᱯᱮᱲᱟᱭ ᱦᱮᱡ ᱠᱟᱱ ᱫᱚ, ᱩᱱᱤ ᱫᱚᱭ ᱚᱠᱟᱭᱮᱱᱟ? ᱫᱩ ᱞᱚᱜᱚᱱ ᱦᱚᱦᱚᱣᱟᱭ ᱢᱮ᱾ ᱩᱱᱤ ᱫᱚ ᱱᱤᱛᱚᱜ ᱜᱟᱹᱰᱤ ᱨᱮ ᱢᱮᱱᱟᱭᱟ, ᱩᱱᱤ ᱫᱚ ᱵᱟᱭ ᱦᱮᱡ ᱫᱟᱲᱮᱭᱟᱜᱼᱟ ᱱᱤᱛᱚᱜ᱾ ᱟᱪᱪᱷᱟ, ᱞᱮᱞᱦᱟ ᱜᱟᱹᱰᱤ ᱨᱮ ᱢᱮᱱᱟᱭᱟ, ᱴᱷᱤᱠᱟᱹᱱ ᱜᱮᱭᱟ᱾ ᱟᱪᱪᱷᱟ, ᱱᱩᱭ ᱡᱮ ᱩᱱᱤ ᱟᱢᱨᱮᱱ ᱫᱤᱠᱩ ᱯᱮᱲᱟ, ᱢᱟᱱᱮ ᱩᱱᱤ ᱫᱚ ᱪᱮᱫ ᱞᱮᱠᱟ ᱠᱟᱛᱮᱢ ᱩᱨᱩᱢᱮᱭᱟ ᱟᱨ ᱚᱠᱟᱨᱮᱱ ᱠᱟᱱᱟᱭ? ᱩᱨᱩᱢ ᱢᱮᱱᱛᱮ ᱫᱚ ᱦᱟᱱᱮ ᱞᱟᱦᱟ ᱵᱟᱨ ᱱᱟᱢᱟᱞ ᱥᱮᱱ ᱦᱩᱭ ᱞᱮᱱᱟ᱾ ᱟᱪᱪᱷᱟ᱾ ᱟᱹᱞᱩ ᱦᱟᱞᱟᱝ᱾ ᱦᱮᱸ᱾ ᱟᱫᱚ ᱚᱸᱰᱮ ᱫᱚ ᱩᱱᱤ ᱟᱞᱮᱨᱮᱱ ᱠᱤᱥᱟᱹᱲ ᱟᱨ ᱩᱱᱤ ᱫᱤᱠᱩ ᱯᱮᱲᱟ ᱛᱮ ᱟᱹᱰᱤ ᱠᱤᱱ ᱩᱨᱩᱢ ᱩᱯᱨᱩᱢ ᱜᱮᱭᱟ, ᱟᱹᱰᱤ ᱜᱟᱛᱮ ᱠᱟᱱᱟ ᱠᱤᱱ᱾ ᱟᱪᱪᱷᱟ, ᱟᱪᱪᱷᱟ᱾ ᱟᱫᱚ ᱩᱱᱤ ᱛᱷᱨᱩ ᱛᱮ ᱟᱞᱮ ᱦᱚᱸ ᱩᱨᱩᱢ ᱩᱯᱨᱩᱢ ᱦᱩᱭ ᱟᱠᱟᱱᱟ᱾ ᱟᱫᱚ ᱫᱚᱢᱮ ᱵᱷᱟᱹᱞᱤ ᱦᱚᱲ ᱠᱟᱱᱟᱭ ᱛᱚᱵᱮ, ᱮᱠᱫᱚᱢ ᱱᱚᱣᱟ ᱫᱚ ᱜᱮᱨᱮᱱᱴᱤ᱾ ᱟᱪᱪᱷᱟ᱾ ᱟᱹᱰᱤ ᱵᱷᱟᱹᱞᱤ ᱦᱚᱲ ᱠᱟᱱᱟᱭ᱾ ᱚ ᱟᱪᱪᱷᱟ, ᱩᱱᱤ ᱫᱚ ᱟᱹᱰᱤ ᱵᱷᱟᱹᱜᱤ ᱦᱚᱲ ᱠᱟᱱᱟᱭ᱾ ᱦᱮᱸ ᱵᱟᱝ ᱥᱮ? ᱢᱮᱱᱠᱷᱟᱱ ᱩᱱᱤ ᱫᱚ ᱱᱚᱰᱮ ᱫᱚ ᱪᱮᱫ ᱠᱷᱟᱹᱛᱤᱨ ᱮ ᱦᱮᱡ ᱠᱟᱱᱟ? ᱟᱨ ᱦᱮᱡ ᱠᱟᱛᱮ ᱱᱚᱰᱮ ᱫᱚ ᱟᱢ ᱫᱚ ᱪᱮᱫ ᱠᱚᱭ ᱢᱮᱛᱟᱢ ᱠᱟᱱᱟ? ᱢᱮᱱ ᱢᱮᱱ ᱛᱮᱫᱚ ᱩᱱᱮ ᱞᱟᱹᱭ ᱞᱮᱫ ᱛᱟᱦᱮᱸ ᱠᱟᱱᱟ ᱡᱮ ᱟᱯᱮ ᱫᱤᱥᱚᱢ ᱨᱮ ᱱᱚᱝᱠᱟ ᱫᱷᱤᱨᱤ ᱵᱩᱨᱩ ᱰᱩᱝᱨᱤ ᱠᱚ ᱢᱮᱱᱟᱜᱼᱟ᱾ ᱟᱫᱚᱧ ᱢᱮᱛᱟᱭ ᱠᱟᱱᱟ, ᱫᱷᱩᱨ, ᱟᱞᱮᱭᱟᱜ ᱵᱟᱲᱜᱮ ᱞᱟᱛᱟᱨ ᱠᱷᱚᱱᱟᱜ ᱜᱮ ᱜᱚᱴᱟ ᱫᱩᱱᱤᱭᱟᱹ, ᱜᱚᱴᱟ ᱫᱷᱤᱨᱤ, ᱦᱳᱭ᱾ ᱵᱩᱨᱩ ᱡᱚᱛᱚ ᱢᱮᱱᱟᱜᱼᱟ᱾ ᱡᱚᱛᱚ ᱢᱮᱱᱟᱜᱼᱟ᱾ ᱦᱳᱭ᱾ ᱟᱪᱪᱷᱟ, ᱟᱫᱚ ᱚᱱᱟ ᱠᱚᱫᱚ ᱡᱟᱦᱟᱸ ᱠᱟᱱ ᱜᱮ, ᱵᱤᱨ ᱵᱩᱨᱩ ᱫᱷᱤᱨᱤ ᱰᱩᱝᱨᱤ ᱡᱟᱦᱟᱸ ᱜᱮ ᱢᱮᱱᱟᱜ ᱠᱷᱟᱱ᱾ ᱟᱪᱪᱷᱟ, ᱩᱱᱤ ᱟᱢᱨᱮᱱ ᱫᱤᱠᱩ ᱯᱮᱲᱟ, ᱢᱟᱱᱮ ᱩᱥᱟᱹᱨᱟ, ᱢᱟᱱᱮ ᱱᱤᱛ ᱜᱮ ᱫᱩ ᱞᱚᱜᱚᱱ ᱦᱚᱦᱚᱭ ᱢᱮ᱾ ᱵᱟᱵᱟ ᱞᱚ᱾ ᱱᱤᱛᱚᱜ ᱜᱚᱢᱠᱮ᱾ ᱚ᱾ ᱟᱨᱮ ᱞᱟᱞᱟ, ᱪᱮᱫ ᱪᱤᱠᱟᱹᱣ ᱠᱟᱱᱟ? ᱟᱨ ᱪᱮᱫ ᱠᱚ ᱞᱟᱹᱭ? ᱱᱩᱠᱩ ᱫᱚ ᱪᱮᱫ ᱠᱚ ᱞᱟᱹᱭᱫᱟ? ᱱᱩᱠᱩ ᱫᱚ ᱚᱠᱚᱭ ᱠᱟᱱᱟ ᱠᱚ? ᱟᱨᱮ, ᱚᱱᱟ ᱫᱚ ᱟᱢᱟᱜ ᱫᱚ ᱵᱟᱰᱟᱭ ᱨᱮᱭᱟᱜ ᱚᱫᱷᱤᱠᱟᱨ ᱫᱚ ᱵᱟᱹᱱᱩᱜ ᱟᱠᱟᱫ ᱛᱟᱢᱟ᱾ ᱟᱹᱞᱤᱧ ᱞᱤᱧ ᱚᱠᱚᱭ ᱠᱟᱱᱟ ᱵᱟᱝ ᱠᱟᱱᱟᱞᱤᱧ, ᱚᱱᱟ ᱵᱟᱰᱟᱭ ᱨᱮᱭᱟᱜ ᱟᱢᱟᱜ ᱫᱚ ᱞᱟᱹᱠᱛᱤ ᱫᱚ ᱵᱟᱹᱱᱩᱜ ᱠᱟᱱᱟ᱾ ᱟᱨ ᱟᱢ ᱦᱚᱸ ᱚᱠᱚᱭ ᱠᱟᱱᱟ ᱵᱟᱝ ᱠᱟᱱᱟᱢ, ᱚᱱᱟ ᱫᱚ ᱟᱹᱞᱤᱧᱟᱜ ᱫᱚ ᱵᱟᱰᱟᱭ ᱨᱮᱭᱟᱜ ᱞᱟᱹᱠᱛᱤ ᱫᱚ ᱵᱟᱹᱱᱩᱜ ᱟᱠᱟᱫᱼᱟ᱾ ᱟᱹᱞᱤᱧᱟᱜ ᱵᱟᱰᱟᱭ ᱨᱮᱭᱟᱜ ᱞᱟᱹᱠᱛᱤ ᱫᱚ ᱱᱚᱣᱟ ᱜᱮ, ᱟᱢ ᱛᱮᱦᱮᱧ ᱱᱚᱰᱮ ᱦᱮᱡ ᱠᱟᱛᱮ ᱱᱚᱣᱟ ᱫᱚ ᱱᱚᱰᱮ ᱪᱮᱫ ᱠᱟᱱᱰᱚ ᱠᱤᱨᱛᱤ ᱠᱟᱹᱨᱠᱷᱟᱱᱟᱢ ᱮᱛᱚᱦᱚᱵ ᱟᱠᱟᱫᱼᱟ? ᱟᱨᱮ, ᱱᱚᱰᱮ ᱫᱚ ᱱᱚᱣᱟ ᱫᱷᱤᱨᱤ ᱰᱩᱝᱨᱤ ᱢᱟᱜ ᱥᱟᱯᱷᱟ ᱠᱟᱛᱮ ᱱᱚᱣᱟ ᱞᱮᱵᱮᱞ ᱜᱨᱟᱣᱩᱱᱰ ᱨᱮ ᱢᱤᱫᱴᱟᱝ ᱠᱮᱥᱟᱨ ᱢᱮᱥᱤᱱ ᱵᱟᱹᱭᱥᱟᱹᱣ᱾ ᱵᱟᱦ! ᱠᱮᱥᱟᱨ ᱢᱮᱥᱤᱱ ᱵᱟᱹᱭᱥᱟᱹᱣ᱾ ᱦᱚᱸ᱾ ᱱᱚᱝᱠᱟ ᱠᱟᱛᱮ ᱱᱚᱜᱼᱚ ᱱᱟ ᱵᱤᱨ ᱵᱩᱨᱩ ᱢᱤᱫ ᱢᱤᱫ ᱛᱮᱢ ᱩᱡᱟᱹᱲ ᱪᱟᱵᱟᱭᱟ᱾ ᱟᱨ ᱱᱚᱝᱠᱟ ᱠᱟᱛᱮ ᱫᱚ ᱵᱤᱨ ᱵᱩᱨᱩ ᱩᱡᱟᱹᱲ ᱞᱮᱠᱷᱟᱱ, ᱢᱮᱱᱠᱷᱟᱱ ᱟᱞᱮᱭᱟᱜ ᱨᱮᱸᱜᱮᱡ ᱟᱱᱟᱴ ᱫᱚ ᱚᱠᱚᱭ ᱥᱟᱦᱟᱭ? ᱟᱨᱮ, ᱱᱚᱣᱟ ᱠᱚ ᱵᱟᱹᱭᱥᱟᱹᱣ ᱞᱮᱠᱷᱟᱱ ᱟᱯᱮᱭᱟᱜ ᱜᱮᱛᱚ ᱱᱟᱯᱟᱭ ᱦᱩᱭᱩᱜᱼᱟ᱾ ᱟᱨᱮ, ᱟᱯᱮᱭᱟᱜ ᱫᱤᱱᱟᱹᱢ ᱫᱤᱱ ᱮᱨᱟ ᱩᱨᱩ ᱟᱛᱮ ᱨᱳᱡᱤ ᱨᱳᱡᱽᱜᱟᱨ ᱦᱩᱭᱩᱜ ᱛᱟᱯᱮᱭᱟ᱾ ᱚᱠᱟ ᱟᱱᱟᱴ ᱦᱚᱸ ᱵᱟᱝ ᱛᱟᱦᱮᱱ ᱛᱟᱯᱮᱭᱟ, ᱥᱟᱱᱟᱢ ᱟᱱᱟᱴ ᱯᱮ ᱫᱮᱭᱟᱭᱟ᱾ ᱟᱪᱪᱷᱟ, ᱱᱚᱜᱼᱚᱭ ᱡᱮ ᱟᱢ ᱱᱚᱰᱮ ᱠᱮᱥᱟᱨ ᱢᱮᱥᱤᱱ ᱵᱟᱹᱭᱥᱟᱹᱣ ᱞᱟᱹᱜᱤᱫᱚᱜ ᱠᱟᱱ ᱫᱚ, ᱟᱪᱪᱷᱟ, ᱱᱚᱣᱟ ᱨᱮᱭᱟᱜ ᱡᱟᱦᱟᱱ ᱠᱳᱱᱳ ᱚᱱᱠᱟᱱ ᱚᱱᱩᱢᱚᱛᱤ ᱢᱮᱱᱟᱜ ᱛᱟᱢᱟ? ᱟᱨᱮ, ᱚᱱᱩᱢᱚᱛᱤ ᱱᱤᱥᱪᱚᱭ ᱢᱮᱱᱟᱜ ᱟᱠᱟᱫ ᱛᱤᱧᱟᱹ᱾ ᱵᱤᱱᱟᱹ ᱚᱱᱩᱢᱚᱛᱤ ᱱᱚᱣᱟᱧ ᱠᱟᱹᱢᱤᱭᱟ ᱪᱤᱠᱟᱹ? ᱟᱨᱮ, ᱤᱧ ᱫᱚ ᱩᱱᱟᱹᱜ ᱵᱚᱠᱟ ᱫᱚ ᱟᱞᱚᱵᱤᱱ ᱢᱚᱱᱮᱧᱟ᱾ ᱟᱨᱮ, ᱚᱱᱩᱢᱚᱛᱤ ᱢᱮᱱᱟᱜ ᱟᱠᱟᱫ ᱛᱟᱢ ᱨᱮᱦᱚᱸ, ᱟᱢ ᱫᱚ ᱱᱚᱰᱮ ᱫᱚ ᱠᱮᱥᱟᱨ ᱢᱮᱥᱤᱱ ᱫᱚ ᱵᱟᱝ ᱞᱮ ᱵᱟᱹᱭᱥᱟᱹᱣ ᱦᱚᱪᱚ ᱟᱢᱟ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱢᱮ, ᱱᱚᱣᱟ ᱵᱩᱨᱩ ᱨᱮᱭᱟᱜ ᱢᱤᱫᱴᱟᱝ ᱱᱤᱱ ᱦᱩᱰᱤᱧ ᱫᱷᱤᱨᱤ ᱦᱚᱸ ᱵᱟᱝ ᱞᱮ ᱤᱫᱤ ᱦᱚᱪᱚ ᱟᱢᱟ᱾ ᱪᱮᱫ ᱮᱢ ᱵᱩᱡᱷᱟᱹᱣ ᱠᱟᱜᱼᱟ? ᱟᱨᱮ, ᱵᱟᱯᱮ ᱤᱫᱤ ᱦᱚᱪᱚᱧᱟ, ᱱᱚᱣᱟ ᱛᱮᱫᱚ ᱢᱤᱫᱴᱟᱝ ᱜᱮ ᱠᱟᱛᱷᱟ ᱵᱟᱹᱧ ᱢᱮᱛᱟ ᱯᱮ ᱠᱟᱱᱟ, ᱟᱯᱮᱭᱟᱜ ᱨᱩᱡᱤ ᱨᱳᱡᱽᱜᱟᱨ ᱦᱩᱭᱩᱜ ᱛᱟᱯᱮᱭᱟ, ᱟᱯᱮ ᱨᱮᱱ ᱮᱨᱟ ᱩᱨᱩ ᱥᱟᱱᱟᱢ ᱠᱚ ᱡᱚᱢ ᱧᱩ ᱵᱟᱠᱚ ᱠᱚᱥᱴᱚ ᱛᱟᱯᱮᱭᱟ, ᱥᱟᱱᱟᱢᱟᱜ ᱟᱱᱟᱴ ᱟᱯᱮᱭᱟᱜ ᱛᱮᱭᱟᱜ ᱛᱟᱯᱮᱭᱟ, ᱱᱚᱣᱟ ᱫᱚ ᱚᱥᱩᱵᱤᱫᱷᱟ ᱚᱠᱟᱨᱮ ᱟᱯᱮᱭᱟᱜ? ᱢᱮᱱᱠᱷᱟᱱ ᱱᱚᱝᱠᱟ ᱠᱟᱛᱮ ᱫᱚ ᱟᱞᱮᱭᱟᱜ ᱟᱱᱟᱴ ᱮᱴᱠᱮᱴᱚᱬᱮ ᱫᱚ ᱵᱟᱞᱮ ᱥᱟᱦᱟᱭᱟ᱾ ᱱᱚᱝᱠᱟ ᱠᱟᱛᱮ ᱫᱚ ᱩᱱᱤᱧ ᱢᱮᱱ ᱠᱮᱫ ᱫᱚ, ᱱᱚᱝᱠᱟ ᱠᱟᱛᱮ ᱫᱚ ᱱᱚᱣᱟ ᱵᱤᱨ ᱵᱩᱨᱩ ᱢᱤᱫ ᱢᱤᱫ ᱛᱮ ᱡᱚᱛᱚ ᱯᱮ ᱩᱡᱟᱹᱲ ᱪᱟᱵᱟᱭᱟ᱾ ᱟᱨ ᱟᱯᱮ ᱠᱷᱟᱱ ᱛᱟᱲᱟ ᱛᱟᱲᱟ ᱴᱟᱠᱟ ᱪᱩᱯᱩᱫ ᱠᱟᱛᱮ ᱯᱮ ᱩᱴᱷᱟᱹᱣ ᱡᱚᱝᱟ᱾ ᱢᱮᱱᱠᱷᱟᱱ ᱟᱞᱮᱭᱟᱜ ᱦᱟᱞᱚᱛ ᱪᱮᱫ ᱦᱩᱭᱩᱜᱼᱟ, ᱱᱤᱱ ᱦᱩᱰᱤᱧ ᱩᱭᱦᱟᱹᱨ ᱠᱟᱛᱮᱢ ᱧᱮᱞ ᱟᱠᱟᱫᱼᱟ? ᱟᱪᱪᱷᱟ, ᱞᱟᱹᱭ ᱵᱮᱱ ᱥᱮ, ᱟᱵᱮᱱ ᱠᱤ ᱩᱭᱦᱟᱹᱨ ᱠᱟᱛᱮ ᱵᱮᱱ ᱧᱮᱞ ᱟᱠᱟᱫᱼᱟ, ᱱᱚᱣᱟ ᱵᱤᱨ ᱵᱩᱨᱩ ᱨᱮᱭᱟᱜ ᱫᱟᱨᱮ ᱱᱟᱹᱲᱤ ᱫᱚ ᱟᱞᱮ ᱟᱹᱫᱤᱵᱟᱹᱥᱤ ᱦᱚᱲ ᱠᱚᱫᱚ ᱟᱞᱮᱭᱟᱜ ᱡᱤᱣᱤ ᱠᱷᱚᱱ ᱦᱚᱸ ᱡᱟᱹᱥᱛᱤ ᱞᱮ ᱫᱩᱞᱟᱹᱲᱟ᱾ ᱪᱮᱫᱟᱜ ᱥᱮ ᱱᱚᱣᱟ ᱵᱤᱨ ᱵᱩᱨᱩ ᱜᱮ ᱟᱞᱮ ᱡᱚᱢᱟᱜ ᱮ ᱮᱢᱟᱫ ᱞᱮᱭᱟ, ᱯᱤᱲᱦᱤ ᱠᱮ ᱯᱤᱲᱦᱤ ᱟᱞᱮ ᱵᱟᱧᱪᱟᱣ ᱫᱚᱦᱚ ᱟᱠᱟᱫ ᱞᱮᱭᱟ᱾ ᱱᱤᱛᱚᱜ ᱟᱞᱮ ᱫᱚ ᱚᱱᱟ ᱵᱟᱧᱪᱟᱣ ᱥᱮ ᱨᱩᱠᱷᱤᱭᱟᱹ ᱫᱚᱦᱚ ᱨᱮᱭᱟᱜ ᱟᱞᱮᱭᱟᱜ ᱫᱚ ᱟᱹᱭᱫᱟᱹᱨ ᱢᱮᱱᱟᱜ ᱟᱠᱟᱫ, ᱵᱩᱡᱷᱟᱹᱣ ᱠᱮᱜᱼᱟ ᱵᱮᱱ? ᱟᱨ ᱱᱚᱜᱼᱚ ᱱᱟ ᱠᱚ ᱟᱹᱭᱫᱟᱹᱨ ᱨᱩᱠᱷᱤᱭᱟᱹ ᱫᱚᱦᱚᱭ ᱞᱟᱹᱜᱤᱫ ᱟᱞᱮ ᱟᱹᱫᱤᱵᱟᱹᱥᱤ ᱦᱚᱲ ᱫᱚ ᱛᱤᱥ ᱨᱮᱦᱚᱸ ᱵᱟᱞᱮ ᱯᱟᱹᱪᱚᱜᱼᱟ᱾ ᱚᱱᱟᱛᱮ ᱤᱧᱟᱹᱜ ᱢᱮᱱ ᱫᱚ, ᱟᱢ ᱫᱚ ᱛᱤᱦᱤᱧ ᱜᱮ, ᱢᱟᱱᱮ ᱱᱤᱛᱚᱜ ᱜᱮ ᱱᱚᱰᱮ ᱠᱷᱚᱱᱮᱢ ᱩᱴᱷᱟᱹᱣ ᱡᱚᱝ ᱠᱟᱱᱟ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱢᱮ, ᱟᱵᱮᱱ ᱡᱟᱦᱟᱸ ᱱᱤᱛᱚᱜ ᱟᱹᱭᱤᱱ ᱠᱟᱹᱱᱩᱱ ᱵᱮᱱ ᱩᱫᱩᱜ ᱟᱹᱞᱤᱧ ᱠᱟᱱᱟ, ᱟᱵᱮᱱᱟᱜ ᱚᱱᱟ ᱟᱹᱭᱤᱱ ᱠᱟᱹᱱᱩᱱ ᱛᱮᱫᱚ ᱟᱞᱮ ᱫᱚ ᱛᱤᱥ ᱨᱮᱦᱚᱸ ᱵᱟᱞᱮ ᱯᱟᱹᱪᱚᱜᱼᱟ᱾ ᱟᱞᱮ ᱫᱚ ᱟᱞᱮᱭᱟᱜ ᱚᱱᱟ ᱵᱤᱨ ᱵᱩᱨᱩ ᱫᱚᱞᱮ ᱨᱩᱠᱷᱤᱭᱟᱹ ᱫᱚᱦᱚᱭᱟ, ᱟᱞᱮᱭᱟᱜ ᱦᱚᱠ ᱟᱹᱭᱫᱟᱹᱨ ᱫᱚᱞᱮ ᱨᱩᱠᱷᱤᱭᱟᱹ ᱫᱚᱦᱚᱭᱟ᱾ ᱞᱟᱹᱠᱛᱤ ᱨᱮ ᱫᱚᱨᱠᱟᱨ ᱦᱩᱭᱩᱜᱼᱟ, ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱞᱮ ᱫᱚ ᱢᱤᱫ ᱢᱟᱨᱟᱝ ᱟᱸᱫᱳᱲ ᱞᱮ ᱥᱤᱨᱡᱟᱹᱣᱟ᱾ ᱟᱸᱫᱳᱲ ᱞᱮ ᱥᱨᱤᱥᱴᱤᱭᱟ᱾ ᱮᱱᱛᱮ ᱨᱮᱦᱚᱸ ᱟᱞᱮ ᱫᱚ ᱟᱞᱮᱭᱟᱜ ᱚᱱᱟ ᱨᱩᱠᱷᱤᱭᱟᱹ ᱫᱚᱦᱚᱭᱟᱞᱮ, ᱟᱞᱮᱭᱟᱜ ᱚᱱᱟ ᱟᱹᱭᱫᱟᱹᱨ᱾ ᱟᱹᱭᱫᱟᱹᱨ᱾